ᱠᱚᱲᱟ ᱥᱟᱶ ᱥᱟᱯᱲᱟᱣ ᱞᱟᱹᱜᱤᱫ ᱡᱤᱵᱚᱱ ᱞᱟᱹᱜᱤᱫ ᱥᱚᱴ ᱠᱤᱱᱛᱩ ᱪᱟᱞᱟᱣ ᱟᱠᱟᱱᱟ ᱮᱴᱟᱜ ᱫᱤᱥᱟᱹ ᱨᱮ᱾ ᱞᱚᱠᱠᱷᱚ ᱦᱩᱭᱱᱟ ᱥᱚᱴ ᱨᱮ᱾ ᱱᱚᱢᱵᱚᱨ 9 ᱡᱟᱨᱥᱤ᱾ ᱪᱮᱫ ᱮᱢ ᱵᱷᱮᱡᱟ ᱠᱮᱫ ᱛᱟᱵᱚᱱᱟ? ᱞᱟᱭᱤᱵᱷ᱾ ᱚᱱᱟᱛᱮ ᱚᱸᱰᱮ ᱦᱮᱡ ᱮᱱᱟ ᱢᱮᱥᱮᱡᱽ᱾ ᱵᱟᱭ ᱫᱟᱲᱮᱭᱟᱜᱼᱟ, ᱵᱟᱭ ᱫᱟᱲᱮᱭᱟᱜᱼᱟ, ᱵᱟᱭ ᱫᱟᱲᱮᱭᱟᱜᱼᱟ, ᱵᱟᱭ ᱫᱟᱲᱮᱭᱟᱜᱼᱟ, ᱵᱟᱭ ᱫᱟᱲᱮᱭᱟᱜᱼᱟ᱾ ᱟᱢ ᱠᱷᱚᱱ ᱦᱚᱸ ᱦᱩᱰᱤᱧ ᱤᱭᱟᱹᱭ ᱠᱟᱱᱟ ᱭᱟ᱾ ᱦᱳᱭ᱾ ᱮ, ᱪᱮᱴᱟ᱾ ᱪᱮᱱᱮᱞ ᱯᱟᱨᱮ ᱦᱟᱸᱜ ᱱᱩᱭᱮ ᱧᱮᱞᱟ᱾ ᱟᱹᱰᱤ ᱦᱚᱲᱮ ᱞᱮᱵᱮᱫ ᱛᱚᱨᱟ ᱠᱮᱫᱟ᱾ ᱚᱸᱰᱮ ᱠᱚ ᱦᱩᱲᱤ ᱞᱮᱫᱮᱭᱟ, ᱵᱟᱭ ᱵᱟᱡᱟᱣ ᱞᱮᱫᱟ᱾ ᱠᱤᱱᱛᱩ ᱚᱱᱠᱟᱜᱮ 5 ᱱᱚᱢᱵᱚᱨ ᱡᱟᱨᱥᱤ ᱞᱟᱦᱟ ᱵᱤᱠᱟᱥ ᱞᱟᱹᱜᱤᱫ ᱛᱮ ᱵᱟᱝ, ᱤᱭᱩᱴᱩᱵᱽ᱾ ᱱᱚᱛᱮ ᱧᱚᱜ ᱫᱚ᱾ ᱚᱠᱟ ᱞᱮᱠᱟ? ᱚᱱᱟ ᱤᱭᱩᱴᱩᱵᱽ ᱢᱟ ᱛᱟᱯᱟᱢ ᱜᱮ ᱠᱟᱱᱟ᱾ ᱮᱱᱟᱝ ᱠᱷᱚᱱ ᱛᱟᱯᱟᱢ ᱢᱳᱲ ᱨᱮ ᱢᱮᱱᱟᱜ ᱠᱚᱣᱟ ᱱᱩᱠᱩ ᱫᱚ᱾ ᱜᱷᱩᱴᱩ ᱥᱩᱱᱤᱞ ᱜᱮ ᱚᱱᱠᱟᱱᱟᱜ ᱵᱩᱡᱷᱟᱹᱣ, ᱱᱚᱰᱮ ᱠᱟᱛᱷᱟᱭ ᱠᱷᱟᱨᱟᱯ ᱠᱮᱫ ᱠᱚ, ᱩᱱᱤ ᱢᱮᱱ ᱞᱮᱫᱟ ᱚᱸᱰᱮ ᱥᱮ ᱵᱟᱭ ᱵᱩᱡᱷᱟᱹᱣ᱾ ᱨᱟᱹᱜᱤ ᱫᱚ ᱱᱚᱰᱮ ᱠᱷᱚᱡ ᱜᱮ ᱮᱦᱚᱵ ᱮᱱᱟ᱾ ᱦᱳᱭ, ᱩᱱᱤ ᱚᱸᱰᱮ ᱤᱭᱟᱹ ᱞᱮᱫᱮᱭᱟ, ᱵᱟᱭ, ᱱᱟᱥᱮᱱᱟᱜ ᱮ ᱵᱟᱡᱟᱣ ᱧᱚᱜ ᱠᱮᱫᱟ ᱵᱩᱡᱷᱟᱹᱣ᱾ ᱟᱫᱚ ᱟᱣᱩᱴ ᱠᱤᱱ ᱯᱮ ᱮᱢᱟᱭᱟ᱾ ᱨᱮᱰ᱾ ᱫᱚᱨᱠᱟᱨ, ᱩᱰᱩᱠ ᱫᱚᱨᱠᱟᱨ᱾ ᱞᱟᱭᱤᱵᱷ ᱪᱮᱱᱮᱞ᱾ ᱛᱟᱯᱟᱢ ᱧᱚᱜ᱾ ᱚ, ᱫᱷᱟᱣ ᱦᱚᱪᱚᱭᱮᱱ ᱜᱮ᱾ ᱡᱳᱨ ᱜᱮᱠᱚ ᱫᱟᱞ ᱠᱟᱫᱟ ᱛᱚ᱾ ᱡᱳᱨ ᱜᱮᱠᱚ ᱫᱟᱞ ᱠᱟᱫᱟ ᱛᱚ, ᱟᱫᱚ ᱪᱮᱫ ᱵᱟᱭ ᱫᱟᱞ ᱨᱩᱣᱟᱹᱲᱮᱜᱼᱟ ᱞᱮ᱾ ᱦᱟᱱᱮ ᱯᱩᱫᱨᱩ ᱪᱮᱫ ᱞᱮᱠᱟᱭᱮᱫ ᱠᱚᱣᱟ ᱧᱮᱞ ᱢᱮ᱾ ᱦᱟᱹᱱᱤ, ᱦᱟᱹᱱᱤ ᱤᱧ ᱜᱟᱸᱡᱟ ᱠᱚ ᱫᱟᱞ ᱧᱩᱨ ᱠᱮᱫ ᱛᱟᱭᱟ ᱡᱚᱛᱚ᱾ ᱱᱮᱛᱟᱨᱟᱜ ᱰᱤᱡᱟᱭᱤᱱ ᱜᱟᱹᱰᱤ ᱠᱚ ᱮᱢᱟ, ᱦᱟᱱᱮ ᱪᱩᱯᱤᱭᱟᱜ ᱚᱱᱟ ᱠᱚ᱾ ᱛᱚᱞ ᱦᱟᱛᱟᱲ ᱠᱤᱱ ᱯᱮ ᱦᱟᱱᱟ ᱚᱲᱟᱜ ᱨᱮ, ᱢᱤᱫᱴᱮᱱ ᱥᱟᱯᱷᱟ᱾ ᱵᱟᱠᱷᱟᱱ ᱦᱟᱱᱟ ᱴᱮᱝᱠᱤ, ᱴᱮᱝᱠᱤ ᱫᱮᱡ ᱠᱮᱫ ᱠᱤᱱᱟ᱾ ᱡᱟ ᱚᱪᱚ ᱠᱮᱫ ᱠᱤᱱᱟ ᱨᱮᱫᱚ᱾ ᱮᱠᱮᱱ ᱫᱟᱫᱟ ᱞᱮ ᱪᱟᱞᱟᱣ ᱮᱱᱟ, ᱟᱡ ᱜᱮ ᱫᱟᱞ ᱦᱚᱪᱚᱭᱮᱱᱟ᱾ ᱦᱮᱸ᱾ ᱦᱟᱹᱱᱤ ᱠᱚ ᱫᱟᱞ ᱠᱮᱫᱮᱭᱟ ᱵᱟᱝ, ᱢᱩᱴᱩ ᱜᱮ᱾ ᱢᱩᱴᱩ ᱫᱚ ᱵᱟᱝᱟ, ᱱᱟᱹᱭ ᱟᱨ ᱢᱤᱫᱴᱟᱝ ᱠᱚᱲᱟ ᱯᱟᱹᱨᱤ᱾ ᱡᱟᱦᱟᱸᱭ ᱜᱮ ᱱᱟᱜ ᱵᱩᱡᱷᱟᱹᱣ᱾ ᱡᱟᱦᱟᱸᱭ ᱜᱮ ᱦᱚᱸ᱾ ᱫᱟᱲᱮ ᱦᱚᱸ ᱫᱟᱲᱮ ᱛᱚ ᱩᱱᱤ ᱜᱮ᱾ ᱟᱨ ᱠᱤᱪᱷᱩ ᱜᱷᱟᱹᱲᱤᱡ ᱜᱮ ᱢᱮᱱᱟᱜᱼᱟ᱾ ᱩᱱᱤ ᱦᱚᱸ ᱞᱟᱹᱭᱮᱜᱼᱟ ᱡᱮ ᱪᱟᱵᱟ ᱫᱚᱨᱠᱟᱨᱚᱜ ᱠᱟᱱᱟ, ᱡᱚᱞᱫ ᱥᱮ ᱡᱚᱞᱫ᱾ ᱦᱟᱱᱟ, ᱦᱟᱱᱟ᱾ ᱪᱮᱫᱟᱜ ᱟᱯᱮ ᱛᱟᱯᱟᱢ ᱠᱟᱱᱟ? ᱟᱨ ᱞᱟᱠᱷ ᱴᱟᱠᱟ ᱵᱮᱠᱷᱲᱮ, ᱯᱮᱲᱟ ᱠᱚ ᱛᱷᱚᱲᱟ᱾ ᱪᱮᱫ ᱠᱚᱯᱮ